ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱵᱤᱡᱚᱭ ᱠᱩᱢᱟᱨ ᱴᱳᱴᱳ᱾ ᱱᱤᱛ ᱫᱚᱧ ᱱᱮᱦᱚᱨᱟᱭ ᱠᱟᱱᱟ ᱵᱚᱨᱫᱷᱚᱢᱟᱱ ᱡᱮᱞᱟ ᱨᱮᱱ ᱡᱚᱜᱚ ᱯᱟᱨᱟᱱᱤᱠ, ᱡᱮᱞᱟ ᱯᱟᱨᱟᱱᱤᱠ ᱵᱟᱵᱟ ᱛᱟᱨᱟᱯᱚᱫᱚ ᱢᱟᱱᱰᱤ᱾ ᱠᱷᱟᱴᱚ ᱢᱟᱪᱷᱟᱛᱮ ᱱᱚᱣᱟ ᱚᱢᱚᱨᱚᱱ ᱵᱟᱠᱷᱨᱟᱛᱮ ᱢᱤᱫ ᱵᱟᱨ ᱠᱟᱛᱷᱟ ᱞᱟᱹᱭ ᱥᱚᱫᱚᱨ ᱛᱟᱵᱚᱱ᱾ ᱢᱟᱲᱟᱝ ᱛᱮ ᱱᱤᱭᱟᱹ ᱢᱟᱹᱱ ᱢᱟᱹᱪᱤ ᱨᱮᱠᱚ ᱫᱩᱲᱩᱵ ᱠᱟᱱ ᱟᱵᱚ ᱥᱮᱱᱴᱨᱟᱞ ᱠᱚᱢᱤᱴᱤ ᱥᱟᱶᱛᱮ ᱟᱵᱚᱨᱮᱱ ᱯᱚᱱᱚᱛ ᱠᱚᱢᱤᱴᱤ ᱟᱨ ᱡᱟᱦᱟᱸ ᱠᱚ ᱥᱩᱨ ᱥᱟᱺᱜᱤᱧ ᱠᱷᱚᱱ ᱯᱮ ᱦᱮᱡ ᱥᱮᱴᱮᱨ ᱟᱠᱟᱱ ᱵᱤᱵᱷᱤᱱᱱᱚ ᱨᱟᱡᱽᱡᱚ ᱠᱷᱚᱱ, ᱡᱮᱢᱚᱱ ᱡᱷᱟᱲᱠᱷᱚᱸᱰ, ᱩᱲᱤᱥᱥᱟ, ᱯᱚᱥᱪᱤᱢ ᱵᱟᱝᱞᱟ ᱠᱷᱚᱱ, ᱟᱨᱚ ᱮᱴᱟᱜ ᱮᱴᱟᱜ ᱯᱚᱱᱚᱛ ᱠᱷᱚᱱ ᱯᱮ ᱦᱮᱡ ᱥᱮᱴᱮᱨ ᱟᱠᱟᱱ ᱢᱟᱹᱱᱟᱱ ᱜᱚᱢᱠᱮ ᱠᱚ, ᱟᱨ ᱥᱟᱶᱛᱮ ᱟᱵᱚᱨᱮᱱ ᱡᱟᱦᱟᱸᱭ ᱢᱟᱹᱡᱷᱤ ᱵᱟᱵᱟ ᱠᱚᱯᱮ ᱥᱮᱴᱮᱨ ᱟᱠᱟᱱᱟ, ᱥᱟᱱᱟᱢ ᱠᱚᱜᱮ ᱤᱧᱟᱹᱜ ᱯᱟᱦᱴᱟ ᱥᱮᱫ ᱠᱷᱚᱱ ᱛᱮᱦᱮᱧᱟᱜ ᱱᱤᱭᱟᱹ ᱥᱚᱨᱚᱱ ᱥᱚᱵᱷᱟ ᱩᱯᱚᱞᱚᱠᱠᱷᱮ ᱥᱮ ᱥᱚᱨᱚᱱ ᱥᱚᱵᱷᱟ ᱨᱮ ᱱᱚᱜᱼᱚᱭ ᱵᱚᱱ ᱥᱮᱴᱮᱨ ᱠᱟᱱ ᱥᱟᱱᱟᱢ ᱠᱚ ᱤᱧᱟᱹᱜ ᱴᱷᱮᱱ ᱠᱷᱚᱱ ᱜᱚᱰ ᱡᱚᱦᱟᱨ᱾ ᱟᱨ ᱥᱤᱧ ᱪᱟᱸᱫᱚ ᱵᱟᱨᱟᱵᱟᱨᱤ ᱛᱮᱦᱮᱧ ᱱᱤᱭᱟᱹ ᱥᱚᱨᱚᱱ ᱥᱚᱵᱷᱟ ᱨᱮ ᱟᱵᱚᱨᱮᱱ ᱡᱟᱦᱟᱸ ᱥᱤᱧ ᱪᱟᱸᱫᱚ ᱵᱟᱨᱟᱵᱟᱨᱤ ᱱᱤᱛᱭᱟᱱᱚᱱᱫᱚ ᱦᱮᱢᱵᱨᱚᱢ ᱫᱤᱥᱚᱢ ᱜᱚᱢᱠᱮ ᱛᱟᱹᱠᱤᱱ ᱛᱮᱦᱮᱧ ᱵᱚᱱ ᱟᱫ ᱠᱟᱜ ᱠᱤᱱᱟ᱾ ᱱᱤᱭᱟᱹ ᱥᱚᱨᱚᱱ ᱥᱚᱵᱷᱟ ᱨᱮ ᱫᱩᱠᱤᱧ ᱥᱚᱫᱚᱨ ᱮᱫᱟ, ᱥᱟᱶᱛᱮ ᱛᱮᱦᱮᱧᱟᱜ ᱱᱤᱭᱟᱹ ᱥᱚᱨᱚᱱ ᱥᱚᱵᱷᱟ ᱨᱮᱞᱮ ᱥᱮᱴᱮᱨ ᱫᱟᱲᱮ ᱠᱟᱣᱫᱟ ᱯᱩᱨᱵᱚ ᱵᱚᱨᱫᱷᱚᱢᱟᱱ ᱡᱮᱞᱟ ᱠᱷᱚᱱ᱾ ᱡᱟᱭᱦᱳᱠ, ᱟᱹᱰᱤ ᱰᱟᱢᱟᱰᱳᱞ ᱟᱵᱚᱨᱮᱱ ᱯᱟᱨᱜᱟᱱᱟ ᱜᱚᱢᱠᱮ ᱢᱮᱱᱮᱫ ᱛᱟᱦᱮᱸᱫ ᱵᱤᱡᱚᱭ ᱪᱚᱱᱫᱨᱚ ᱥᱚᱨᱮᱱ, ᱵᱟᱠᱷᱟᱱ ᱟᱞᱮ ᱢᱟ ᱟᱹᱰᱤ ᱥᱟᱹᱛ ᱥᱟᱯᱲᱟᱣ ᱠᱟᱛᱮ ᱞᱮ ᱥᱮᱴᱮᱨ ᱠᱚᱜ ᱜᱮᱭᱟ᱾ ᱡᱟᱭᱦᱳᱠ, ᱠᱳᱱᱳ ᱠᱟᱨᱚᱱ ᱛᱮ, ᱠᱳᱱᱳ ᱠᱟᱨᱚᱱ ᱵᱚᱥᱚᱛᱮ ᱠᱟᱹᱴᱤᱡ ᱜᱷᱟᱛ ᱯᱨᱚᱛᱤᱜᱷᱟᱛ ᱛᱟᱞᱟᱛᱮ ᱱᱤᱭᱟᱹ ᱴᱷᱤᱠ ᱥᱟᱺᱦᱤᱡ ᱵᱟᱵᱚᱱ ᱠᱚᱨᱟᱣ ᱫᱟᱲᱮ ᱠᱟᱜ ᱨᱮᱦᱚᱸ, ᱱᱚᱜᱼᱚᱭ ᱦᱩᱭ ᱛᱮᱦᱮᱧ ᱥᱚᱨᱚᱱ ᱥᱚᱵᱷᱟ ᱦᱩᱭᱩᱜ ᱠᱟᱱ᱾ ᱟᱫᱚ ᱤᱧ ᱫᱚ ᱱᱤᱭᱟᱹᱜᱤᱧ ᱢᱮᱱᱟ, ᱛᱮᱦᱮᱧ ᱫᱤᱥᱚᱢ ᱯᱟᱨᱜᱟᱱᱟ ᱟᱵᱚ ᱦᱚᱨᱮ ᱩᱫᱩᱜ ᱦᱚᱴᱚ ᱟᱠᱟᱫ ᱵᱚᱱᱟᱭ, ᱱᱤᱭᱟᱹ ᱦᱚᱨ ᱛᱮᱜᱮ ᱟᱵᱚ ᱛᱟᱲᱟᱢ ᱦᱩᱭᱩᱜᱼᱟ, ᱵᱟᱝᱠᱷᱟᱱ ᱠᱳᱭ ᱟᱵᱚᱣᱟᱜ ᱵᱟᱧᱪᱟᱣ ᱨᱮᱱᱟᱜ ᱦᱚᱨ ᱵᱟᱝ ᱧᱮᱞᱚᱜ ᱠᱟᱱᱟ᱾ ᱪᱮᱫᱟᱜ ᱥᱮ ᱟᱵᱚ ᱠᱚᱢ ᱵᱮᱥᱤ ᱥᱟᱱᱟᱢ ᱠᱚᱯᱮ ᱞᱟᱹᱭ ᱠᱟᱜ ᱛᱟᱵᱚᱱᱟ ᱜᱟᱞᱚᱪ, ᱟᱨ ᱤᱧ ᱦᱚᱸ ᱢᱩᱪᱟᱹᱫ ᱨᱮ ᱱᱤᱭᱟᱹᱜᱤᱧ ᱢᱮᱱᱟ, ᱠᱤᱪᱷᱩ ᱵᱚᱫᱢᱟᱭᱤᱥ ᱦᱚᱲ ᱠᱚ ᱛᱟᱦᱮᱸᱱᱟ᱾ ᱟᱫᱚ ᱱᱟᱰᱮ ᱥᱮ ᱪᱮᱫ ᱥᱤᱞᱫᱟᱹ ᱨᱮ ᱦᱩᱭᱱᱟ ᱠᱟᱛᱷᱟ ᱛᱟᱦᱮᱸ ᱠᱟᱱᱟ ᱱᱤᱭᱟᱹ ᱥᱚᱨᱚᱱ ᱥᱚᱵᱷᱟ᱾ ᱟᱫᱚ ᱡᱟᱭᱦᱳᱠ, ᱵᱟᱫᱚᱞ ᱠᱤᱥᱠᱩ ᱜᱨᱩᱯ ᱥᱮ ᱪᱮᱫ ᱠᱚ ᱰᱟᱢᱟᱰᱳᱞ ᱠᱟᱛᱷᱟ ᱵᱟᱝ᱾ ᱟᱫᱚ ᱡᱟᱭᱦᱳᱠ, ᱟᱫᱚ ᱤᱧ ᱫᱩᱧ ᱢᱮᱱᱟ, ᱱᱩᱭ ᱵᱟᱫᱚᱞ ᱵᱟᱹᱵᱩ ᱛᱟᱹᱠᱤᱱ ᱡᱟᱦᱟᱸ ᱰᱟᱢᱟᱰᱳᱞ, ᱱᱩᱠᱤᱱ ᱢᱟ ᱱᱤᱭᱟᱹ ᱥᱚᱢᱟᱡᱽ ᱵᱮᱵᱚᱥᱛᱷᱟ ᱟᱹᱨᱤ ᱨᱮ, ᱛᱟᱹᱨᱤ ᱨᱮᱜᱮ ᱵᱟᱹᱱᱩᱜ ᱠᱤᱱᱟ᱾ ᱱᱤᱭᱟᱹ ᱯᱮ ᱵᱟᱲᱟᱭᱟ ᱥᱮ ᱵᱟᱝ? ᱟᱵᱚ ᱥᱟᱶᱛᱟ ᱥᱚᱢᱟᱡᱽ ᱨᱮ ᱧᱮᱞᱟᱯᱮ, ᱠᱤᱥᱠᱩ ᱟᱨ ᱢᱟᱱᱰᱤ ᱠᱚ ᱵᱟᱝᱠᱚ ᱵᱟᱯᱞᱟᱜ ᱜᱮᱭᱟ᱾ ᱱᱤᱥᱪᱚᱭ ᱢᱟᱹᱡᱷᱤ ᱵᱟᱵᱟ ᱠᱚᱯᱮ ᱥᱮᱴᱮᱨ ᱠᱟᱱᱟ, ᱠᱤᱱᱛᱩ ᱵᱟᱫᱚᱞ ᱠᱤᱥᱠᱩ ᱩᱫᱩᱜ ᱦᱚᱴᱚ ᱟᱠᱟᱫᱟᱭ, ᱢᱟᱱᱮ ᱠᱤᱥᱠᱩ ᱠᱩᱲᱤ ᱵᱟᱯᱞᱟ ᱞᱮᱫᱮᱭᱟ᱾ ᱢᱟᱱᱰᱤ ᱠᱩᱲᱤ᱾ ᱦᱮᱸ, ᱢᱟᱱᱰᱤ ᱠᱩᱲᱤ ᱵᱟᱯᱞᱟ ᱞᱮᱫᱮᱭᱟ ᱠᱤᱥᱠᱩ ᱦᱚᱲ ᱦᱩᱭ ᱠᱟᱛᱮ᱾ ᱟᱫᱚ ᱱᱚᱝᱠᱟᱱ ᱢᱤᱫᱴᱮᱱ ᱦᱚᱲ ᱟᱵᱚ ᱥᱟᱶᱛᱟ ᱨᱮᱱᱟᱜ ᱪᱮᱫ ᱱᱟᱯᱟᱭ ᱫᱟᱲᱮᱭᱟᱜᱼᱟ? ᱡᱟᱦᱟᱸᱭ ᱥᱟᱶᱛᱟ ᱥᱚᱢᱟᱡᱽ ᱨᱮᱱᱟᱜ ᱵᱮᱵᱚᱥᱛᱷᱟ ᱜᱮ ᱵᱟᱭ ᱢᱟᱱᱟᱣᱟᱭ, ᱟᱨ ᱱᱩᱭ ᱦᱚᱸᱭ ᱞᱟᱹᱭ ᱫᱟ, "ᱤᱧ ᱫᱚ ᱫᱤᱥᱚᱢ ᱯᱟᱨᱜᱟᱱᱟ ᱜᱚᱢᱠᱮ ᱠᱟᱱ ᱛᱟᱵᱚᱱᱟᱹᱧ, ᱫᱤᱥᱚᱢ ᱜᱚᱢᱠᱮ᱾" ᱟᱫᱚ ᱤᱧ ᱫᱩᱧ ᱢᱮᱱᱟ, ᱡᱟᱭᱦᱳᱠ, ᱥᱚᱨᱚᱱ ᱥᱚᱵᱷᱟ ᱠᱟᱱᱟ, ᱟᱹᱰᱤ ᱡᱳᱨ ᱢᱟᱱᱮ ᱞᱟᱹᱭ ᱫᱟᱲᱮᱭᱟᱜ ᱜᱤᱭᱟᱹᱧ ᱵᱟᱝᱞᱟ ᱛᱮᱦᱚᱸ, ᱥᱟᱱᱟᱢᱟᱜ ᱛᱮᱜᱮ᱾ ᱟᱫᱚ ᱡᱟᱭᱦᱳᱠ, ᱱᱚᱝᱠᱟ ᱨᱟᱹᱜᱤ ᱛᱮ ᱮᱠᱫᱚᱢ ᱤᱧ ᱢᱟᱱᱮ ᱟᱴᱠᱟᱨ ᱫᱟ᱾ ᱟᱫᱚ ᱡᱟᱭᱦᱳᱠ, ᱥᱚᱨᱚᱱ ᱥᱚᱵᱷᱟ ᱠᱟᱱᱟ, ᱡᱟᱦᱟᱱᱟᱜ ᱵᱟᱹᱧ ᱢᱮᱱ ᱛᱟᱵᱚᱱᱟ᱾ ᱟᱨ ᱩᱱᱤ ᱜᱚᱢᱠᱮᱭᱟᱜ ᱟᱵᱚ ᱱᱚᱜᱼᱚᱭ ᱵᱚᱨᱫᱷᱚᱢᱟᱱ ᱡᱮᱞᱟ ᱨᱮ ᱵᱤᱥᱮᱥ ᱠᱟᱭᱛᱮ ᱤᱧ ᱫᱚ ᱱᱤᱭᱟᱹᱜᱤᱧ ᱢᱮᱱᱟ, ᱟᱞᱮ ᱡᱟᱢᱟᱞᱯᱩᱨ ᱵᱞᱚᱠ, ᱟᱵᱚ ᱛᱟᱞᱟᱨᱮ ᱢᱟᱹᱡᱷᱤ ᱵᱟᱵᱟ ᱛᱟᱹᱠᱤᱱ ᱠᱤᱱ ᱥᱮᱴᱮᱨ ᱢᱮᱱᱟᱜ ᱠᱤᱱᱟ, ᱢᱚᱝᱜᱚᱞ ᱥᱚᱨᱮᱱ᱾ ᱱᱩᱭ ᱵᱟᱫᱚᱞ ᱠᱤᱥᱠᱩ ᱫᱚᱭ ᱡᱟᱱᱟᱢ ᱞᱮᱫᱮᱭᱟ᱾ ᱛᱮᱦᱮᱧ ᱡᱟᱦᱟᱸᱭ ᱢᱮᱱᱫᱟᱭ, ᱪᱷᱟᱹᱴᱭᱟᱹᱨ ᱟᱠᱟᱫᱮᱭᱟ᱾ ᱪᱷᱟᱹᱴᱭᱟᱹᱨ ᱞᱮᱫᱮᱭᱟ, ᱱᱩᱭ ᱢᱚᱝᱜᱚᱞ ᱥᱚᱨᱮᱱ ᱟᱵᱚ ᱛᱟᱞᱟᱨᱮ ᱥᱮᱴᱮᱨ ᱢᱮᱱᱟᱭᱟ᱾ ᱛᱮᱦᱮᱧ ᱱᱩᱭ ᱜᱮ ᱡᱟᱱᱟᱢ ᱞᱮᱫᱮᱭᱟᱭ ᱵᱟᱫᱚᱞ ᱠᱤᱥᱠᱩ, ᱱᱚᱵᱚᱜᱨᱟᱢ ᱨᱮ, ᱡᱟᱢᱟᱞᱯᱩᱨ ᱵᱞᱚᱠ, ᱵᱚᱨᱫᱷᱚᱢᱟᱱ, ᱯᱩᱨᱵᱚ ᱵᱚᱨᱫᱷᱚᱢᱟᱱ ᱡᱮᱞᱟ, ᱱᱚᱵᱚᱜᱨᱟᱢ ᱟᱛᱳ ᱨᱮ ᱡᱟᱱᱟᱢ ᱞᱮᱱᱟᱭ ᱵᱟᱫᱚᱞ ᱠᱤᱥᱠᱩ᱾ ᱟᱨ ᱱᱤᱭᱟᱹ ᱪᱷᱟᱹᱴᱭᱟᱹᱨ ᱞᱮᱫᱟᱭ ᱢᱟᱹᱡᱷᱤ ᱵᱟᱵᱟ ᱢᱚᱝᱜᱚᱞ ᱥᱚᱨᱮᱱ᱾ ᱡᱟᱭᱦᱳᱠ, ᱟᱫᱚ ᱡᱟᱹᱥᱛᱤ ᱫᱚ ᱵᱟᱹᱧ ᱢᱮᱱᱟ᱾ ᱟᱫᱚ ᱱᱚᱝᱠᱟᱱ ᱵᱚᱫᱢᱟᱭᱤᱥ ᱦᱚᱲ ᱠᱚ ᱛᱟᱦᱮᱱᱟ, ᱱᱤᱭᱟᱹ ᱥᱟᱶᱛᱟ ᱥᱚᱢᱟᱡᱽ ᱩᱛᱱᱟᱹᱣ ᱰᱟᱢᱟᱰᱳᱞ ᱞᱟᱹᱜᱤᱫ ᱛᱮ ᱱᱩᱠᱩ ᱥᱚᱭᱛᱟᱱ ᱦᱚᱲ ᱠᱚ ᱛᱟᱦᱮᱱᱟ᱾ ᱱᱩᱠᱩ ᱫᱚ don't care. ᱱᱤᱭᱟᱹ ᱥᱚᱢᱟᱡᱽ ᱫᱚ ᱟᱵᱚ ᱥᱟᱱᱟᱢ ᱦᱚᱲᱟᱜ ᱠᱟᱱᱟ᱾ ᱱᱤᱭᱟᱹ ᱥᱚᱢᱟᱡᱽ ᱦᱟᱨᱟ ᱵᱩᱨᱩ ᱨᱮᱱᱟᱜ ᱫᱟᱭᱤᱛᱛᱚ ᱟᱵᱚ ᱜᱮ ᱟᱺᱜᱤᱵᱷᱟᱨ ᱦᱟᱛᱟᱣ ᱦᱩᱭᱩᱜ ᱛᱟᱵᱚᱱᱟ᱾ ᱟᱨ ᱟᱵᱚᱨᱮᱱ ᱥᱤᱧ ᱪᱟᱸᱫᱚ ᱵᱟᱨᱟᱵᱟᱹᱨᱤ ᱡᱟᱦᱟᱸᱭ ᱟᱵᱚ ᱛᱟᱞᱟ ᱠᱷᱚᱱ ᱛᱮᱦᱮᱧ ᱵᱟᱹᱱᱩᱭᱟ, ᱤᱧ ᱫᱩᱧ ᱢᱮᱱᱟ ᱢᱮᱱᱟᱭᱟ ᱟᱵᱚ ᱥᱟᱶ ᱛᱮᱜᱮ᱾ ᱥᱮᱨᱢᱟᱯᱩᱨᱤ ᱠᱷᱚᱱ ᱪᱚᱴ ᱠᱷᱚᱱᱮ ᱫᱤᱥᱟᱹᱭᱮᱫ ᱵᱚᱱᱟᱭ ᱟᱨ ᱟᱹᱥᱤᱥ ᱛᱷᱩᱢ ᱫᱟᱲᱮ ᱟᱵᱚ ᱮᱢᱟ ᱵᱚᱱᱟᱭ᱾ ᱟᱫᱚ ᱤᱧ ᱫᱩᱧ ᱞᱟᱹᱭᱟ, ᱱᱤᱭᱟᱹ ᱥᱚᱨᱚᱱ ᱥᱚᱵᱷᱟ ᱨᱮ ᱛᱮᱦᱮᱧ ᱟᱵᱚ ᱱᱤᱭᱟᱹ ᱜᱮ ᱡᱟᱛᱮ ᱥᱤᱧ ᱪᱟᱸᱫᱚ ᱵᱟᱨᱟᱵᱟᱹᱨᱤ ᱱᱤᱛᱭᱟᱱᱚᱱᱫᱚ ᱦᱮᱢᱵᱨᱚᱢ ᱜᱚᱢᱠᱮ ᱛᱟᱹᱠᱤᱱ ᱱᱤᱭᱟᱹ ᱥᱚᱨᱚᱱ ᱥᱚᱵᱷᱟ ᱨᱮ ᱟᱵᱚ ᱟᱹᱥᱤᱥ ᱛᱷᱩᱢ ᱫᱟᱲᱮ ᱮᱢᱟ ᱵᱚᱱ ᱢᱟᱭ᱾ ᱦᱟᱯᱮᱱ ᱫᱤᱱ ᱨᱮ ᱡᱟᱦᱟᱸ ᱟᱭᱟᱜ ᱚᱱᱛᱤᱢ ᱵᱟᱹᱠᱤ ᱠᱟᱹᱢᱤ ᱠᱚ ᱵᱟᱭ ᱯᱩᱨᱟᱹᱣ ᱦᱚᱴᱚ ᱫᱟᱲᱮ ᱠᱟᱣᱫᱟᱭ, ᱱᱤᱭᱟᱹ ᱟᱵᱚ ᱚᱝᱜᱤᱠᱟᱨ ᱦᱟᱛᱟᱣ ᱠᱟᱛᱮ ᱱᱤᱭᱟᱹ ᱦᱚᱨ ᱠᱷᱚᱱ ᱵᱚᱱ ᱪᱟᱞᱟᱜᱼᱟ ᱟᱵᱚ ᱟᱹᱛᱩ ᱫᱤᱥᱚᱢ, ᱟᱹᱛᱩ ᱚᱲᱟᱜ ᱛᱮ᱾ ᱥᱮ ᱪᱮᱫ ᱯᱮ ᱢᱮᱱᱫᱟ? ᱡᱮ ᱱᱤᱭᱟᱹ ᱥᱚᱨᱚᱱ ᱥᱚᱵᱷᱟ ᱠᱷᱚᱱ ᱜᱮ ᱯᱨᱚᱛᱤᱜᱽᱜᱟ ᱦᱟᱛᱟᱣ ᱠᱟᱛᱮ ᱟᱵᱚ ᱚᱲᱟᱜ ᱛᱮ ᱨᱩᱣᱟᱹᱲ ᱦᱩᱭᱩᱜ ᱛᱟᱵᱚᱱᱟ᱾ ᱚᱱᱟ ᱞᱟᱹᱜᱤᱫ ᱛᱮ ᱟᱯᱮ ᱠᱚᱴᱷᱮᱱ ᱱᱮᱦᱚᱨᱤᱧ ᱫᱚᱦᱚᱭᱮᱫᱟ᱾ ᱟᱵᱚ ᱪᱟᱸᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ ᱵᱩᱨᱩ ᱠᱚ ᱠᱚᱭᱚᱜ ᱫᱟᱨᱟᱢ ᱠᱟᱫᱟ᱾ ᱟᱵᱚᱣᱟᱜ ᱡᱟᱦᱟᱸ ᱦᱚᱨ ᱩᱫᱩᱜ ᱠᱟᱜ ᱵᱚᱱᱟᱭ, ᱱᱤᱭᱟᱹ ᱦᱚᱨ ᱠᱷᱚᱱ ᱢᱤᱫ ᱡᱟᱸᱜᱟ ᱵᱟᱵᱚᱱ ᱚᱪᱚᱜᱼᱟ, ᱥᱮ ᱪᱮᱫ? ᱟᱫᱚ ᱱᱤᱭᱟᱹ ᱜᱮ ᱟᱯᱮ ᱠᱚ ᱛᱟᱞᱟᱨᱮ ᱥᱟᱸᱫᱮᱥ ᱤᱧ ᱮᱢᱟ ᱛᱮᱦᱮᱧ ᱱᱤᱭᱟᱹ ᱥᱚᱨᱚᱱ ᱥᱚᱵᱷᱟ ᱨᱮ᱾ ᱟᱨ ᱢᱤᱫᱴᱮᱱ ᱠᱟᱛᱷᱟ ᱞᱟᱹᱭ ᱠᱟᱛᱮ ᱜᱤᱧ ᱢᱩᱪᱟᱹᱫ ᱛᱟᱵᱚᱱᱟ᱾ ᱛᱮᱦᱮᱧ ᱱᱤᱱ ᱢᱟᱨᱟᱝ ᱢᱤᱫᱴᱮᱱ ᱜᱮᱯᱤᱝ, ᱡᱟᱦᱟᱸ ᱫᱚ ᱟᱵᱚᱨᱮᱱ ᱥᱤᱧ ᱪᱟᱸᱫᱚ ᱵᱚᱸᱜᱟ ᱞᱮᱠᱟᱱ ᱦᱚᱲ ᱵᱚᱱ ᱟᱫ ᱠᱟᱫᱮᱭᱟ, ᱱᱤᱭᱟᱹ ᱜᱷᱟᱴᱛᱤ ᱪᱤᱠᱟᱹᱛᱮ ᱵᱚᱱ ᱯᱩᱨᱚᱱᱟ? ᱪᱤᱠᱟᱹᱛᱮ ᱱᱤᱭᱟᱹ ᱜᱷᱟᱴᱛᱤ ᱯᱩᱨᱚᱱᱚᱜᱼᱟ? ᱟᱨ ᱦᱟᱯᱮᱱ ᱫᱤᱱ ᱨᱮ ᱡᱟᱛᱮ ᱡᱳᱨᱫᱟᱨ ᱱᱤᱭᱟᱹ ᱠᱟᱹᱢᱤ ᱵᱚᱱ ᱞᱟᱜᱟᱣ ᱫᱟᱲᱮᱭᱟᱜ ᱢᱟ ᱱᱟᱭ ᱱᱟᱯᱟᱭ ᱛᱮ, ᱱᱤᱭᱟᱹ ᱞᱟᱹᱜᱤᱫ ᱛᱮ ᱚᱱᱟ ᱨᱮᱭᱟᱜ ᱯᱷᱞᱚᱯ ᱢᱮᱱᱟᱜᱼᱟ᱾ ᱛᱮᱦᱮᱧ ᱢᱟ ᱢᱟᱹᱱ ᱢᱟᱹᱪᱤ ᱯᱷᱟᱸᱠᱟ ᱜᱮᱭᱟ᱾ ᱤᱧ ᱫᱚ ᱟᱵᱚ ᱥᱮᱱᱴᱨᱟᱞ ᱠᱚᱢᱤᱴᱤ ᱮᱵᱚᱝ ᱯᱚᱱᱚᱛ ᱠᱚᱢᱤᱴᱤ ᱠᱚᱴᱷᱮᱱ ᱱᱮᱦᱚᱨᱤᱧ ᱫᱚᱦᱚᱭᱟ, ᱠᱷᱩᱵ ᱥᱤᱜᱽᱜᱤᱨ ᱜᱮ ᱵᱟᱵᱚᱱ ᱵᱤᱞᱚᱢ ᱢᱟ᱾ ᱱᱤᱭᱟᱹ ᱡᱟᱦᱟᱸ ᱢᱟᱱᱮ ᱯᱷᱞᱚᱯ ᱢᱮᱱᱟᱜᱼᱟ, ᱱᱤᱭᱟᱹ ᱵᱚᱱ ᱯᱩᱨᱟᱹᱣ ᱢᱟ ᱞᱚᱜᱚᱱ ᱛᱮ᱾ ᱟᱨ ᱦᱟᱯᱮᱱ ᱫᱤᱱ ᱨᱮ ᱟᱯᱮᱭᱟᱜ ᱱᱤᱨᱫᱮᱥ ᱛᱟᱞᱟᱛᱮ ᱟᱞᱮ ᱡᱟᱛᱮ ᱦᱚᱨ ᱞᱮ ᱮᱠᱫᱚᱢ ᱜᱷᱤᱨ ᱜᱷᱤᱨ ᱞᱮ ᱛᱟᱲᱟᱢ ᱫᱟᱲᱮᱭᱟᱜ ᱢᱟ᱾ ᱟᱨ ᱟᱯᱮ ᱠᱚᱴᱷᱮᱱ ᱱᱤᱭᱟᱹ ᱜᱮ ᱤᱧᱟᱹᱜ ᱥᱟᱹᱜᱩᱱ ᱥᱟᱸᱫᱮᱥ᱾ ᱱᱤᱭᱟᱹ ᱠᱚ ᱞᱟᱹᱭ ᱠᱟᱛᱮ ᱛᱮᱦᱮᱧ ᱱᱤᱭᱟᱹ ᱥᱚᱨᱚᱱ ᱥᱚᱵᱷᱟ ᱠᱷᱚᱱ ᱱᱟᱭᱛᱮ ᱱᱟᱯᱟᱭ ᱛᱮ ᱚᱲᱟᱜ ᱛᱮ ᱨᱩᱣᱟᱹᱲ ᱛᱟᱵᱚᱱ ᱯᱮ᱾ ᱟᱵᱚ ᱛᱟᱞᱟ ᱨᱮᱜᱮ ᱥᱤᱧ ᱪᱟᱸᱫᱚ ᱫᱚ ᱢᱮᱱᱟᱭᱟ, ᱦᱚᱨᱮ ᱩᱫᱩᱜ ᱟᱵᱚᱱ ᱠᱟᱱᱟᱭ᱾ ᱱᱤᱛ ᱦᱚᱸ ᱯᱟᱸᱡᱟ ᱫᱤᱥᱟᱹᱜ ᱠᱟᱱ ᱛᱟᱭ ᱜᱮᱭᱟ, ᱢᱮᱱᱠᱷᱟᱱ ᱟᱞᱮ ᱫᱚᱞᱮ ᱵᱟᱞᱮ ᱩᱭᱦᱟᱹᱨ ᱫᱟ ᱡᱮ ᱵᱟᱹᱱᱩᱭᱟᱭ, ᱟᱵᱚ ᱥᱟᱶᱛᱮ ᱢᱮᱱᱟᱭᱟ, ᱚᱱᱛᱚᱨ ᱨᱮ ᱢᱮᱱᱟᱭᱟ, ᱢᱚᱱᱮ ᱡᱤᱣᱤ ᱨᱮ ᱜᱟᱜ ᱜᱟᱵᱟᱱ ᱠᱟᱱᱟᱭ᱾ ᱟᱫᱚ ᱱᱤᱭᱟᱹ ᱠᱚ ᱠᱟᱛᱷᱟ ᱢᱮᱱ ᱠᱟᱛᱮ ᱜᱮ ᱟᱯᱮ ᱠᱚ ᱟᱨ ᱢᱤᱫ ᱫᱷᱟᱣ ᱥᱟᱹᱜᱩᱱ ᱡᱚᱦᱟᱨ ᱮᱢ ᱪᱟᱞ ᱠᱟᱛᱮ, ᱵᱟᱫᱚᱞ ᱠᱤᱥᱠᱩᱣᱟᱜ ᱠᱟᱛᱷᱟᱧ ᱞᱟᱹᱭ ᱞᱮᱠᱷᱟᱱ ᱵᱟᱝ ᱢᱩᱪᱟᱹᱫᱚᱜᱼᱟ᱾ ᱢᱤᱫ ᱫᱤᱱ ᱡᱩᱫᱤ ᱚᱱᱠᱟᱱᱟᱜ ᱯᱨᱚᱠᱟᱥᱚ ᱥᱚᱢᱢᱮᱞᱚᱱ ᱦᱩᱭᱩᱜᱼᱟ, ᱵᱟᱫᱚᱞ ᱠᱤᱥᱠᱩᱣᱟᱜ ᱢᱟᱱᱮ ᱪᱮᱫ ᱤᱧ ᱢᱮᱱᱟ, ᱦᱟᱴᱮ ᱦᱟᱹᱲᱤ ᱵᱷᱮᱸᱜᱮ ᱫᱮᱭᱟ ᱦᱚᱵᱮ, ᱥᱮ ᱪᱮᱫ? ᱢᱟᱱᱮ ᱴᱩᱠᱩᱡ ᱵᱚᱱ ᱫᱟᱞ ᱨᱟᱹᱯᱩᱫ ᱠᱟᱛᱟᱭᱟ᱾ ᱟᱫᱚ ᱡᱟᱭᱦᱳᱠ, ᱛᱮᱦᱮᱧ ᱫᱚ ᱵᱟᱹᱧ ᱢᱮᱱᱟ, ᱛᱮᱦᱮᱧ ᱫᱚ ᱥᱚᱨᱚᱱ ᱥᱚᱵᱷᱟ ᱠᱟᱱᱟ, ᱛᱮᱦᱮᱧ ᱫᱚ ᱨᱟᱹᱜᱤ ᱨᱮᱱᱟᱜ ᱤᱭᱟᱹ ᱵᱟᱝ ᱠᱟᱱᱟ᱾ ᱟᱫᱚ ᱤᱧ ᱫᱚ ᱱᱤᱭᱟᱹ ᱜᱤᱧ ᱢᱮᱱᱟ, ᱥᱚᱛᱛᱤ ᱠᱟᱨᱛᱮ ᱡᱩᱫᱤ ᱜᱚᱱᱚ ᱥᱚᱝᱜᱚᱴᱷᱚᱱᱮᱫ ᱠᱷᱟᱱᱮ ᱵᱟᱫᱚᱞ ᱠᱤᱥᱠᱩ, ᱛᱮᱦᱮᱧ ᱱᱤᱱ ᱢᱟᱨᱟᱝ ᱢᱤᱫᱴᱮᱱ ᱡᱟᱸᱜᱮ ᱫᱟᱨᱟᱢ ᱠᱟᱹᱢᱤ ᱵᱟᱭ ᱠᱟᱹᱢᱤ ᱠᱮᱭᱟ᱾ ᱪᱮᱫᱟᱜ ᱱᱤᱭᱟᱹ ᱥᱚᱨᱚᱱ ᱥᱚᱵᱷᱟ ᱦᱚᱸ ᱵᱤᱜᱷᱱᱚᱢ ᱜᱷᱚᱴᱟᱣᱟ? ᱪᱮᱫ ᱞᱮᱠᱟᱱᱟᱜ ᱟᱢ ᱠᱟᱱᱟᱢ ᱱᱤᱭᱟᱹ ᱥᱚᱝᱜᱚᱴᱷᱚᱱ ᱨᱮᱱ ᱢᱩᱠᱷᱤᱭᱟᱹ? ᱛᱮᱦᱮᱧ ᱱᱤᱱ ᱢᱟᱨᱟᱝ ᱦᱚᱲ ᱛᱮᱦᱮᱧ ᱵᱚᱸᱜᱟ ᱛᱟᱞᱟᱭᱮᱱᱟᱭ ᱥᱮ ᱟᱫ ᱠᱮᱫᱮᱭᱟ ᱵᱚᱱ, ᱟᱢ ᱦᱚᱸ ᱛᱚ ᱢᱤᱫ ᱫᱤᱱ ᱱᱤᱭᱟᱹ ᱪᱷᱟᱢᱰᱟ ᱞᱟᱛᱟᱨ ᱨᱮᱢ ᱛᱟᱦᱮᱸ ᱠᱟᱱᱟ, ᱱᱤᱭᱟᱹ ᱥᱟᱹᱜᱩᱱ, ᱱᱤᱭᱟᱹ ᱪᱷᱟᱛᱟ ᱞᱟᱛᱟᱨ ᱨᱮ, ᱪᱟᱛᱚᱢ ᱞᱟᱛᱟᱨ ᱨᱮᱢ ᱛᱟᱦᱮᱸ ᱠᱟᱱᱟ, ᱱᱟᱰᱮ ᱠᱷᱚᱱ ᱜᱮ ᱢᱟᱹᱱᱢᱤ ᱠᱟᱱᱟ᱾ ᱛᱮᱦᱮᱧ ᱱᱤᱱ ᱢᱟᱨᱟᱝ ᱢᱤᱫᱴᱮᱱ ᱦᱚᱲ ᱱᱤᱭᱟᱹ ᱥᱚᱨᱚᱱ ᱥᱚᱵᱷᱟᱭ ᱵᱤᱜᱷᱱᱚᱭ ᱜᱷᱚᱴᱟᱣ ᱠᱟᱫᱟᱭ᱾ ᱤᱧ ᱫᱩᱧ ᱢᱮᱱᱟ, ᱱᱤᱭᱟᱹ ᱠᱤ ᱴᱷᱤᱠ ᱠᱟᱫᱟ? ᱟᱯᱮ ᱵᱤᱪᱟᱹᱨ ᱛᱟᱵᱚᱱ ᱯᱮ᱾ ᱱᱤᱭᱟᱹ ᱞᱟᱹᱜᱤᱫ ᱛᱮ ᱟᱯᱮ ᱠᱚᱴᱷᱮᱱ ᱱᱮᱦᱚᱨ, ᱤᱧ ᱫᱩᱧ ᱢᱮᱱᱟ, ᱱᱩᱭ ᱫᱚ ᱴᱷᱤᱠ ᱥᱚᱝᱜᱚᱴᱷᱚᱱ ᱨᱤᱱᱤᱡ ᱦᱚᱲ ᱫᱚ ᱵᱟᱝ ᱠᱟᱱᱟᱭ᱾ ᱵᱟᱝᱠᱷᱟᱱ ᱱᱚᱜᱼᱚᱭ ᱟᱥᱮᱠᱟ ᱟᱨ ᱮᱴᱟᱜ ᱮᱴᱟᱜ ᱠᱚ ᱢᱮᱱᱟᱜ ᱠᱚᱣᱟ, ᱧᱮᱞ ᱠᱚᱯᱮ, ᱱᱤᱭᱟᱹ ᱨᱮᱦᱚᱸ ᱠᱚ ᱱᱚᱝᱠᱟ ᱟᱠᱟᱫᱟ᱾ ᱫᱟᱜ ᱢᱟ ᱰᱩᱵ ᱪᱟᱵᱟ ᱠᱟᱫᱟ, ᱦᱚᱲ ᱠᱟᱹᱭᱡᱟᱹ ᱠᱷᱟᱹᱯᱟᱹᱨᱤ ᱦᱤᱝᱥᱟᱹ ᱦᱩᱞᱩᱝ ᱨᱟᱹᱜᱤ ᱨᱚᱥ ᱯᱩᱨᱟᱹ ᱯᱩᱨᱤ ᱛᱮ ᱮᱠᱫᱚᱢ ᱪᱷᱤᱛᱤᱨ ᱵᱤᱛᱤᱨ ᱠᱟᱜ ᱠᱚᱣᱟᱭ᱾ ᱱᱤᱛ ᱦᱚᱸ ᱟᱵᱚ ᱡᱟᱹᱛᱤ ᱛᱟᱞᱟ ᱨᱮ ᱢᱤᱫᱴᱟᱝ ᱫᱟᱝᱜᱟ ᱥᱨᱤᱥᱴᱤ ᱨᱮᱱᱟᱜ ᱠᱩᱨᱩᱢᱩᱴᱩ ᱠᱟᱫᱟᱭ᱾ ᱵᱚᱨᱫᱷᱚᱢᱟᱱ ᱡᱮᱞᱟ ᱨᱮᱱ ᱟᱵᱚᱨᱮᱱ ᱡᱮᱞᱟ ᱯᱟᱨᱜᱟᱱᱟᱭ ᱞᱟᱹᱭ ᱠᱮᱫᱟᱭ, ᱢᱮᱱᱠᱷᱟᱱ ᱫᱟᱝᱜᱟ ᱫᱚ ᱨᱩᱠᱷᱟᱹᱣ ᱠᱟᱫᱟᱞᱮ᱾ ᱵᱚᱨᱫᱷᱚᱢᱟᱱ ᱨᱮᱱ ᱟᱞᱮ ᱡᱟᱦᱟᱸ ᱠᱚᱢᱤᱴᱤ ᱨᱮ ᱢᱮᱱᱟᱜ ᱠᱚᱣᱟ, ᱦᱳᱭ, ᱦᱟᱞᱯᱷᱤ ᱡᱮᱞᱟ ᱥᱚᱢᱢᱮᱞᱚᱱ ᱦᱩᱭᱱᱟ, ᱵᱟᱨᱥᱤᱧ ᱫᱷᱚᱨᱮ ᱟᱵᱚᱨᱮᱱ ᱡᱮᱦᱮᱛ ᱵᱚᱸᱜᱟᱭ ᱥᱮᱴᱮᱨ ᱞᱮᱱᱟᱭ, ᱢᱮᱱᱠᱷᱟᱱ ᱟᱞᱮ ᱚᱸᱰᱮ ᱟᱹᱰᱤ ᱥᱟᱸᱜᱮ ᱫᱷᱟᱨᱟ ᱦᱚᱲ ᱟᱨ ᱵᱟᱫᱚᱞ ᱠᱤᱥᱠᱩ ᱫᱚ don't care, ᱜᱮᱴ ᱟᱣᱩᱴ ᱠᱟᱫᱮᱭᱟᱞᱮ᱾ ᱡᱟᱭᱦᱳᱠ, ᱱᱤᱭᱟᱹ ᱠᱚ ᱟᱯᱮᱭᱟᱜ ᱴᱷᱮᱱ ᱱᱤᱭᱟᱹ ᱥᱟᱹᱜᱩᱱ ᱥᱟᱸᱫᱮᱥ ᱮᱢ ᱫᱟᱹᱧ ᱡᱮ ᱢᱟ ᱟᱞᱚᱯᱮ ᱨᱟᱹᱜᱤᱭᱟᱹᱧᱟ, ᱦᱚᱭᱛᱳ ᱞᱟᱹᱭ ᱵᱟᱹᱲᱛᱤ ᱠᱮᱫ ᱛᱟᱵᱚᱱᱟᱹᱧ, ᱱᱤᱛᱚᱜ ᱟᱹᱰᱤ ᱡᱳᱨ ᱨᱟᱹᱜᱤ ᱠᱟᱛᱮ ᱜᱤᱧ ᱥᱮᱴᱮᱨ ᱞᱮᱱᱟ᱾ ᱟᱨ ᱦᱚᱭᱛᱳ ᱮᱴᱟᱜ ᱠᱚ ᱡᱟᱦᱟᱱᱟᱜ ᱤᱧ ᱢᱮᱱ ᱠᱮᱭᱟ, ᱛᱮᱦᱮᱧ ᱫᱚ ᱵᱟᱹᱧ ᱢᱮᱱᱫᱟ, ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ᱾ ᱥᱟᱶᱛᱮ ᱱᱤᱛ ᱫᱚᱧ ᱱᱮᱦᱚᱨᱟᱭ ᱠᱟᱱ ᱛᱟᱵᱚᱱᱟ ᱢᱮᱫᱽᱱᱤᱯᱩᱨ ᱡᱮᱞᱟ ᱨᱮ ᱜᱚᱰᱮᱛ ᱵᱟᱵᱟ, ᱡᱟᱦᱟᱸᱭ ᱫᱚ ᱟᱵᱚ ᱥᱤᱧ ᱪᱟᱸᱫᱚ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱵᱟᱵᱟ ᱥᱟᱶᱛᱮ ᱟᱹᱰᱤ ᱚᱠᱛᱚ ᱜᱮ ᱯᱟᱨᱚᱢ ᱟᱠᱟᱫᱟᱭ᱾ ᱩᱱᱤ ᱜᱚᱰᱮᱛ ᱵᱟᱵᱟ ᱢᱟᱱᱚᱛᱟᱱ ᱫᱤᱱᱮᱥ ᱦᱮᱢᱵᱨᱚᱢ ᱠᱷᱟᱴᱚ ᱢᱟᱪᱷᱟᱛᱮ ᱫᱤᱥᱚᱢ ᱯᱟᱨᱜᱟᱱᱟ ᱵᱟᱵᱟ ᱠᱟᱹᱢᱤ ᱦᱚᱨᱟ ᱞᱟᱹᱭ ᱛᱮᱢᱟ ᱵᱟᱝ ᱪᱟᱵᱟᱜᱼᱟ, ᱮᱱᱛᱮ ᱨᱮᱦᱚᱸ ᱠᱷᱟᱴᱚ ᱢᱟᱪᱷᱟ ᱛᱮᱜᱮ ᱨᱚᱲ ᱞᱟᱹᱜᱤᱫ ᱤᱧ ᱱᱮᱦᱚᱨᱟᱭ ᱠᱟᱱᱟ᱾ ᱢᱟᱲᱟᱝ ᱛᱮ ᱟᱵᱚᱭᱤᱡ ᱥᱟᱶᱛᱟ ᱥᱤᱧ ᱪᱟᱸᱫᱳᱣᱟᱜ ᱡᱟᱸᱜᱟ ᱯᱚᱭᱨᱟᱱᱤ ᱨᱮ ᱜᱚᱰ ᱡᱚᱦᱟᱨ ᱮᱢ ᱠᱟᱛᱮ ᱢᱤᱫ ᱵᱟᱨ ᱠᱟᱛᱷᱟ ᱞᱟᱹᱭᱫᱟ᱾ ᱟᱨ ᱚᱱᱟ ᱫᱚ ᱟᱡ ᱴᱷᱮᱱ ᱠᱷᱚᱱ ᱜᱮ ᱟᱸᱡᱚᱢ ᱠᱟᱛᱮ, ᱵᱟᱰᱟᱭ ᱠᱟᱛᱮ, ᱢᱤᱫ ᱞᱮᱠᱟ ᱫᱚ ᱥᱤᱠᱷᱟᱹᱣ ᱯᱟᱲᱦᱟᱣ ᱡᱟᱦᱟᱸ ᱞᱮᱠᱟ ᱧᱟᱢ ᱟᱠᱟᱫᱟ, ᱚᱱᱟ ᱠᱟᱛᱷᱟ ᱠᱚᱜᱮ ᱟᱯᱮ ᱠᱚ ᱛᱟᱞᱟᱨᱮ ᱡᱟᱦᱟᱸ ᱛᱤᱱ ᱩᱰᱤᱡ ᱤᱧ ᱩᱭᱦᱟᱹᱨ ᱫᱟᱲᱮᱭᱟᱜ ᱠᱟᱱᱟ ᱱᱤᱛᱚᱜ, ᱚᱱᱟ ᱠᱚᱜᱮ ᱯᱟᱥᱱᱟᱣ ᱟᱵᱚᱱ ᱠᱟᱱᱟ᱾ ᱫᱤᱥᱚᱢ ᱯᱟᱨᱜᱟᱱᱟ ᱵᱟᱵᱟ ᱵᱷᱟᱨᱚᱛ ᱫᱤᱥᱚᱢ ᱨᱮ ᱠᱷᱮᱨᱣᱟᱞ ᱦᱚᱲ ᱠᱚ, ᱟᱹᱫ ᱠᱷᱟᱹᱫ ᱵᱩᱱᱤᱭᱟᱹᱫᱤ ᱦᱚᱲ ᱠᱚ, ᱡᱟᱦᱟᱸᱭ ᱫᱚ ᱱᱚᱣᱟ ᱥᱤᱧᱚᱛ ᱫᱤᱥᱚᱢ ᱨᱮ ᱵᱚᱸᱜᱟ ᱦᱚᱯᱚᱱ ᱠᱟᱱᱟ ᱵᱚᱱ, ᱡᱟᱦᱟᱸᱭ ᱠᱚᱣᱟᱜ ᱠᱟᱹᱢᱤ ᱦᱚᱨᱟ ᱫᱚ ᱵᱚᱸᱜᱟ ᱞᱮᱠᱟᱜᱮ᱾ ᱩᱱᱠᱩ ᱡᱟᱹᱛ ᱵᱷᱟᱨᱚᱛ ᱫᱤᱥᱚᱢ ᱨᱮ ᱢᱤᱫ ᱠᱟᱛᱮ ᱟᱠᱚᱣᱟᱜ ᱫᱩᱠ ᱥᱩᱠ ᱵᱩᱜᱤ ᱵᱟᱹᱲᱤᱡ ᱨᱮᱭᱟᱜ ᱠᱟᱛᱷᱟ ᱠᱚ ᱨᱚᱯᱚᱲ ᱢᱤᱫ, ᱨᱚᱯᱚᱲ ᱜᱚᱴᱟ ᱠᱟᱛᱮ ᱟᱵᱚ ᱡᱟᱹᱛᱤ ᱞᱮᱠᱟᱛᱮ ᱱᱚᱣᱟ ᱵᱷᱟᱨᱚᱛ ᱫᱤᱥᱚᱢ ᱥᱮ ᱥᱤᱧᱚᱛ ᱫᱤᱥᱚᱢ ᱨᱮ ᱛᱟᱦᱮᱸ ᱠᱟᱛᱮ ᱡᱟᱦᱟᱸ ᱦᱚᱠ, ᱵᱟᱧᱪᱟᱜ ᱨᱮᱭᱟᱜ ᱦᱚᱠ, ᱡᱟᱹᱛᱤ ᱥᱟᱶᱛᱟ ᱥᱚᱢᱟᱡᱽ ᱥᱚᱝᱥᱠᱨᱤᱛᱤ ᱛᱮᱭᱟᱛᱮ ᱵᱟᱧᱪᱟᱣ ᱛᱟᱦᱮᱸ ᱨᱮᱭᱟᱜ ᱦᱚᱠ ᱫᱤᱥᱚᱢ ᱡᱟᱠᱟᱛ ᱥᱟᱱᱛᱟᱲ ᱠᱚ ᱢᱤᱫ ᱠᱟᱛᱮ ᱜᱚᱨᱢᱮᱱᱴ ᱥᱟᱶ ᱨᱚᱲ ᱨᱚᱯᱚᱲ ᱠᱟᱛᱮ ᱛᱟᱭᱚᱢ ᱫᱟᱨᱟᱢ ᱯᱚᱼᱯᱚᱝᱲᱟ ᱠᱚ ᱱᱚᱣᱟ ᱚᱛ ᱦᱟᱥᱟ ᱥᱤᱧᱚᱛ ᱫᱷᱩᱲᱤ ᱫᱷᱟᱹᱨᱛᱤ ᱨᱮ ᱢᱟᱹᱱᱢᱤ ᱞᱮᱠᱟ ᱢᱟᱹᱱᱢᱤ ᱢᱟᱱᱮ ᱨᱮᱦᱮᱫ ᱠᱟᱛᱮ ᱠᱚ ᱛᱟᱦᱮᱸ ᱫᱟᱲᱮᱭᱟᱜ ᱢᱟ, ᱱᱚᱝᱠᱟᱱᱟᱜ ᱢᱤᱫᱴᱮᱱ ᱩᱭᱦᱟᱹᱨ ᱵᱷᱟᱵᱽᱱᱟ ᱫᱤᱥᱚᱢ ᱯᱟᱨᱜᱟᱱᱟ ᱵᱟᱵᱟ ᱟᱵᱚ ᱠᱚ ᱛᱟᱞᱟᱨᱮ ᱮᱛᱚᱦᱚᱵ ᱦᱚᱴᱚ ᱞᱮᱫ ᱛᱟᱦᱮᱸᱫ ᱥᱮ ᱞᱟᱹᱭ ᱞᱮᱫ ᱛᱟᱦᱮᱸᱫ ᱟᱵᱚ ᱠᱚ ᱟᱛᱮ᱾ ᱱᱚᱣᱟ ᱦᱚᱸᱭ ᱢᱮᱱ ᱦᱚᱴᱚ ᱟᱠᱟᱫᱟ, ᱵᱟᱵᱩ ᱡᱩᱢᱤᱫ ᱵᱮᱜᱚᱨ ᱫᱷᱟᱹᱨᱛᱤ ᱨᱮ ᱵᱟᱧᱪᱟᱣ ᱛᱟᱦᱮᱱ ᱫᱚ ᱟᱹᱰᱤ ᱟᱱᱟᱴ ᱥᱮ ᱥᱚᱠᱛᱚ ᱜᱮᱭᱟ᱾ ᱛᱚᱵᱮ ᱠᱷᱟᱱ ᱢᱤᱫ ᱫᱤᱱ ᱛᱮᱯᱮ ᱡᱩᱢᱤᱫ ᱜᱚᱫᱚᱜᱼᱟ, ᱱᱚᱣᱟ ᱦᱚᱸ ᱫᱚ ᱵᱟᱝ ᱠᱟᱱᱟ᱾ ᱢᱤᱫ ᱥᱚᱢᱚᱭ ᱫᱚ ᱞᱮᱛᱟᱲ ᱜᱮ ᱵᱚᱱ ᱛᱟᱦᱮᱸ ᱠᱟᱱ ᱨᱮᱦᱚᱸ, ᱢᱮᱱᱠᱷᱟᱱ ᱛᱮᱦᱮᱧ ᱫᱚ ᱥᱴᱮᱴ ᱞᱮᱠᱟᱛᱮ ᱦᱟᱹᱴᱤᱧ ᱠᱟᱫ ᱢᱮᱭᱟ᱾ ᱟᱢᱟᱜ ᱛᱚᱯᱚᱞ ᱠᱚ, ᱟᱹᱱ ᱟᱹᱨᱤ ᱠᱚ ᱱᱟᱥᱮᱱᱟᱜ ᱦᱟᱱᱛᱮ ᱱᱟᱛᱮ ᱠᱟᱱᱟ, ᱚᱱᱟ ᱠᱚ ᱟᱵᱚ ᱢᱤᱞᱟᱹᱣ ᱛᱮᱜᱮ ᱦᱩᱭ ᱟᱵᱚᱱᱟ᱾ ᱢᱮᱱᱠᱷᱟᱱ ᱡᱷᱟᱲᱠᱷᱚᱸᱰ ᱨᱮ ᱥᱟᱱᱛᱟᱲ ᱠᱚ ᱢᱮᱱᱟᱜ ᱟᱠᱟᱫ ᱠᱚᱣᱟ, ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱠᱷᱮᱨᱣᱟᱞ ᱦᱚᱯᱚᱱ ᱠᱚ ᱢᱮᱱᱟᱜ ᱠᱚᱣᱟ, ᱮᱛᱚᱦᱚᱵ ᱨᱮᱫᱚ ᱢᱤᱫ ᱜᱮᱵᱚᱱ ᱛᱟᱦᱮᱸ ᱠᱟᱱᱟ᱾ ᱩᱱᱠᱩ ᱦᱚᱸ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱟᱹᱨ ᱜᱮ᱾ ᱟᱨ ᱟᱵᱚ ᱦᱚᱸ ᱱᱚᱰᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱟᱹᱭ᱾ ᱩᱱᱠᱩ ᱦᱚᱸ ᱴᱷᱟᱹᱠᱩᱨ ᱴᱷᱟᱹᱠᱨᱟᱹᱱ ᱥᱤᱨᱡᱚᱱ, ᱟᱨ ᱟᱵᱚ ᱦᱚᱸ ᱱᱚᱰᱮ ᱴᱷᱟᱹᱠᱩᱨ ᱴᱷᱟᱹᱠᱨᱟᱹᱱ ᱥᱤᱨᱡᱚᱱ᱾ ᱢᱮᱱᱠᱷᱟᱱ ᱥᱟᱶᱛᱟ ᱞᱮᱠᱟᱛᱮ ᱵᱚᱱ ᱧᱮᱞ ᱞᱮᱠᱷᱟᱱ ᱠᱟᱹᱡ ᱪᱩᱞᱩᱝ ᱦᱟᱱᱛᱮ ᱱᱟᱛᱮᱜ ᱠᱟᱱᱟ᱾ ᱟᱨ ᱚᱱᱟ ᱫᱚ ᱮᱴᱟᱜ ᱠᱚᱠᱚ ᱵᱷᱳᱜᱽ ᱛᱮᱭᱟᱨ ᱟᱠᱟᱫᱟ᱾ ᱱᱚᱜᱼᱚ ᱱᱚᱝᱠᱟ ᱠᱟᱛᱮ ᱱᱩᱠᱩ ᱦᱚᱲ ᱫᱚ ᱱᱚᱣᱟ ᱵᱷᱟᱨᱚᱛ ᱫᱤᱥᱚᱢ ᱨᱮ ᱟᱠᱚᱣᱟᱜ ᱩᱯᱨᱩᱢ ᱵᱚᱱ ᱪᱟᱵᱟᱭᱟ ᱥᱮ ᱵᱚᱱ ᱟᱫᱟ᱾ ᱱᱚᱣᱟ ᱠᱚ ᱟᱹᱰᱤ ᱜᱟᱹᱦᱤᱨᱮ ᱩᱭᱦᱟᱹᱨ ᱠᱟᱫᱟ᱾ ᱥᱤᱧ ᱧᱤᱫᱟᱹ ᱟᱵᱚ ᱱᱩᱠᱩ ᱡᱟᱹᱛ ᱞᱟᱹᱜᱤᱫ ᱛᱮ ᱢᱮᱫ ᱵᱟᱝ ᱡᱟᱹᱯᱤᱫ ᱟᱠᱟᱱ ᱛᱟᱭᱟ, ᱡᱚᱢᱟᱜ ᱴᱷᱤᱠ ᱴᱷᱟᱠ ᱵᱟᱝ ᱦᱩᱭ ᱟᱠᱟᱱ ᱛᱟᱭᱟ᱾ ᱪᱤᱱᱛᱟᱹ ᱛᱟᱭ ᱫᱚ ᱱᱩᱱ ᱢᱟᱨᱟᱝ ᱢᱤᱫᱴᱮᱱ ᱵᱷᱟᱨᱚᱛ ᱫᱤᱥᱚᱢ ᱨᱮ ᱜᱚᱨᱚᱵᱟᱱ ᱡᱟᱹᱛ ᱛᱟᱜ ᱡᱟᱦᱟᱸ ᱟᱹᱱ ᱟᱹᱨᱤ ᱠᱚ ᱢᱮᱱᱟᱜᱼᱟ, ᱥᱚᱢᱟᱡᱽ ᱵᱮᱵᱚᱥᱛᱷᱟ ᱡᱟᱦᱟᱸ ᱞᱮᱠᱟ ᱢᱮᱱᱟᱜᱼᱟ, ᱫᱷᱟᱹᱨᱛᱤ ᱨᱮ ᱱᱚᱣᱟ ᱫᱚ ᱚᱠᱚᱭᱟᱜ ᱦᱚᱸ ᱵᱟᱝ᱾ ᱛᱮᱦᱮᱧ ᱡᱩᱫᱤ ᱱᱚᱣᱟ ᱵᱷᱟᱨᱚᱛ ᱫᱤᱥᱚᱢ ᱵᱟᱧᱪᱟᱣ ᱛᱟᱦᱮᱱ ᱠᱷᱟᱱ, ᱱᱚᱜᱼᱚᱱᱟ ᱥᱟᱶᱛᱟ ᱨᱮᱱᱟᱜ ᱠᱷᱮᱨᱣᱟᱞ ᱠᱚᱣᱟᱜ ᱡᱟᱦᱟᱸ ᱟᱹᱱ ᱟᱹᱨᱤ ᱢᱮᱱᱟᱜᱼᱟ, ᱱᱚᱣᱟ ᱛᱮ ᱵᱟᱧᱪᱟᱣ, ᱱᱚᱣᱟ ᱵᱮᱜᱚᱨ ᱵᱟᱧᱪᱟᱣ ᱛᱟᱦᱮᱸ ᱟᱹᱰᱤ ᱥᱚᱠᱛᱚ ᱜᱮᱭᱟ᱾ ᱢᱤᱫᱴᱮᱱ ᱟᱛᱳ ᱨᱮᱱ, ᱟᱛᱳ ᱴᱚᱞᱟ ᱨᱮᱱ ᱦᱚᱲᱛᱮ ᱢᱟᱹᱡᱷᱤ ᱵᱟᱵᱟ ᱠᱚ ᱛᱮᱭᱟᱨᱮᱭᱟ, ᱟᱯᱮ ᱥᱟᱱᱟᱢ ᱠᱚᱜᱮ ᱯᱮ ᱵᱟᱰᱟᱭᱟ᱾ ᱩᱱᱠᱩ ᱢᱟᱹᱡᱷᱤ ᱵᱟᱵᱟ ᱫᱚ ᱚᱠᱚᱭ ᱠᱚ ᱚᱠᱟ ᱛᱮᱠᱚ ᱛᱮᱭᱟᱨᱮᱭᱟ? ᱚᱱᱟ ᱟᱛᱳ ᱨᱮ ᱡᱮ 50ᱴᱤ ᱵᱟᱵᱟ ᱢᱮᱱᱟᱜ ᱟᱠᱟᱫ ᱠᱚᱣᱟ, ᱢᱤᱫᱴᱮᱱ ᱟᱛᱳ ᱨᱮ 50ᱴᱤ ᱵᱟᱵᱟ ᱛᱮ ᱢᱤᱫᱴᱮᱱ ᱢᱟᱹᱡᱷᱤ ᱵᱟᱵᱟ ᱠᱚ ᱛᱮᱭᱟᱨᱮᱭᱟ, ᱢᱤᱫᱴᱮᱱ ᱜᱚᱰᱮᱛ ᱵᱟᱵᱟ ᱠᱚ ᱛᱮᱭᱟᱨᱮᱭᱟ, ᱱᱟᱭᱠᱮ ᱵᱟᱵᱟ ᱠᱚ ᱛᱮᱭᱟᱨᱮᱭᱟ, ᱡᱚᱜᱽ ᱢᱟᱹᱡᱷᱤ ᱵᱟᱵᱟ ᱠᱚ ᱛᱮᱭᱟᱨᱮᱭᱟ, ᱯᱟᱨᱟᱱᱤᱠ ᱵᱟᱵᱟ ᱠᱚ ᱛᱮᱭᱟᱨᱮᱭᱟ᱾ ᱟᱨ ᱱᱩᱠᱩᱣᱟᱜ ᱠᱟᱹᱢᱤ ᱯᱷᱟᱝᱥᱮᱱ ᱵᱷᱮᱜᱟᱨ ᱵᱷᱮᱜᱟᱨ ᱢᱮᱱᱟᱜᱼᱟ᱾ ᱟᱨ ᱫᱟᱲᱮ ᱫᱚ ᱱᱩᱠᱩ ᱢᱟᱹᱡᱷᱤ ᱵᱟᱵᱟ ᱟᱛᱳ ᱴᱚᱞᱟ ᱨᱮᱱ ᱦᱚᱲ ᱠᱚ ᱟᱛᱮ ᱜᱮ ᱠᱟᱹᱢᱤᱭᱟᱭ, ᱟᱨ ᱩᱱᱠᱩ ᱜᱮ ᱱᱩᱠᱩ ᱦᱚᱲ ᱫᱚᱠᱚ ᱛᱮᱭᱟᱨ ᱥᱟᱹᱛ ᱠᱚᱣᱟ᱾ ᱢᱮᱱᱮᱫ ᱢᱟᱹᱡᱷᱤ ᱵᱟᱵᱟ ᱫᱚ ᱩᱱᱠᱩ ᱵᱟᱵᱟ ᱛᱮ ᱢᱤᱫᱴᱮᱱ ᱵᱟᱵᱟ ᱠᱚ ᱛᱮᱭᱟᱨ ᱠᱮᱫᱮᱭᱟ ᱢᱟᱹᱡᱷᱤ ᱵᱟᱵᱟ᱾ ᱡᱟᱦᱟᱱᱟᱜ ᱟᱛᱳ ᱚᱲᱟᱜ ᱨᱮ ᱠᱩᱲᱤ ᱜᱤᱫᱽᱨᱟᱹ ᱠᱚᱲᱟ ᱜᱤᱫᱽᱨᱟᱹ ᱦᱟᱹᱱᱤ ᱥᱟᱶ ᱱᱩᱭᱟᱜ ᱮᱯᱮᱨᱦᱮᱸᱰᱮ ᱮᱴᱠᱮᱴᱚᱬᱮ ᱥᱤᱨᱡᱟᱹᱣ ᱞᱮᱱᱠᱷᱟᱱ, ᱩᱱ ᱫᱚ ᱩᱱᱤ ᱢᱟᱹᱡᱷᱤ ᱵᱟᱵᱟ ᱴᱷᱮᱱ ᱠᱚ ᱨᱟᱜᱟ ᱟᱹᱨᱤ ᱞᱮᱠᱟᱛᱮ᱾ ᱟᱨ ᱢᱟᱹᱡᱷᱤ ᱵᱟᱵᱟ ᱩᱱ ᱫᱚ ᱩᱱᱠᱩ ᱡᱟᱦᱟᱸᱭ ᱢᱮᱱᱟᱜ ᱟᱠᱟᱫ ᱠᱚ ᱛᱟᱭ ᱟᱡ ᱨᱮᱱ ᱵᱟᱵᱟ ᱠᱚ, ᱟᱫᱚ ᱵᱟᱵᱟ ᱠᱚ ᱩᱱᱠᱩ ᱵᱤᱪᱟᱹᱨ ᱦᱚᱪᱚ ᱠᱚᱣᱟ᱾ ᱛᱟᱦᱞᱮ ᱵᱟᱵᱟ ᱠᱚ ᱡᱩᱫᱤ ᱠᱚ ᱵᱤᱪᱟᱹᱨᱟ, ᱢᱟᱥᱮ ᱟᱯᱮ ᱚᱠᱟ ᱴᱷᱮᱱ ᱵᱷᱩᱞᱩᱜᱼᱟ? ᱱᱚᱣᱟ ᱥᱤᱥᱴᱮᱢ ᱛᱮᱜᱮ, ᱱᱚᱣᱟ ᱫᱷᱟᱨᱟ ᱛᱮᱜᱮ ᱱᱚᱜᱼᱚᱭ ᱦᱚᱞᱟ ᱢᱟᱫᱷᱮᱨ ᱵᱷᱟᱨᱚᱛ ᱫᱤᱥᱚᱢ ᱥᱟᱹᱫᱷᱤᱱ ᱮᱱᱟ, ᱥᱚᱝᱵᱤᱫᱷᱟᱱ ᱛᱮᱭᱟᱨ ᱮᱱᱟ, ᱟᱵᱚᱣᱟᱜ ᱧᱮᱞ ᱛᱮᱜᱮ ᱟᱹᱱ ᱟᱹᱨᱤ ᱠᱚ ᱛᱮᱭᱟᱨ ᱠᱮᱫᱟ᱾ ᱟᱵᱚ ᱥᱟᱶᱛᱟ ᱨᱮ ᱛᱟᱦᱮᱸ ᱠᱟᱛᱮ ᱱᱩᱠᱩ ᱢᱟᱹᱡᱷᱤ ᱢᱚᱬᱮ ᱵᱚᱱ ᱛᱮᱭᱟᱨ ᱟᱠᱟᱫ ᱠᱚᱫᱚ ᱯᱚᱧᱪᱚ ᱤᱱᱫᱨᱤᱭᱚ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱚᱱᱠᱟᱜᱮ ᱟᱵᱚᱣᱟᱜ ᱡᱟᱦᱟᱸ ᱥᱟᱶᱛᱟ ᱨᱮᱭᱟᱜ ᱟᱹᱱ ᱟᱹᱨᱤ ᱵᱤᱪᱟᱹᱨ ᱵᱮᱵᱚᱥᱛᱷᱟ ᱨᱮᱭᱟᱜ ᱱᱩᱜᱼᱩ ᱱᱩᱠᱩ ᱢᱟᱫᱽᱫᱷᱚᱢ ᱛᱮ ᱱᱚᱣᱟ ᱫᱚ ᱵᱤᱪᱟᱹᱨ ᱟᱪᱟᱨᱚᱜᱼᱟ᱾ ᱟᱨ ᱵᱤᱪᱟᱹᱨ ᱠᱚᱫᱚ ᱩᱱᱤ ᱢᱟᱹᱡᱷᱤ ᱵᱟᱵᱟ ᱦᱚᱸ ᱵᱟᱭ ᱵᱤᱪᱟᱹᱨᱟ, ᱵᱤᱪᱟᱹᱨ ᱫᱚ ᱱᱩᱠᱩ ᱟᱛᱳ ᱜᱟᱶᱛᱟ ᱨᱮᱱ ᱦᱚᱲ ᱠᱚᱜᱮ᱾ ᱢᱮᱱᱠᱷᱟᱱ ᱫᱤᱥᱚᱢ ᱯᱟᱨᱜᱟᱱᱟ ᱵᱟᱵᱟ ᱚᱱᱟᱭ ᱪᱤᱱᱛᱟᱹ ᱟᱠᱟᱫᱟ ᱡᱮ ᱫᱷᱟᱹᱨᱛᱤ ᱨᱮ ᱱᱚᱣᱟ ᱫᱚ ᱚᱠᱚᱭᱟᱜ ᱦᱚᱸ ᱵᱟᱝ᱾ ᱩᱱᱠᱤᱱ ᱵᱟᱨ ᱦᱚᱲ ᱠᱤᱱ ᱠᱷᱟᱹᱯᱟᱹᱨᱤ ᱞᱮᱱᱠᱷᱟᱱ ᱚᱸᱰᱮ ᱜᱚᱰ ᱡᱚᱦᱟᱨ ᱦᱚᱪᱚ ᱠᱤᱱᱟ ᱠᱚ᱾ ᱡᱟᱦᱟᱸ ᱞᱮᱠᱟ ᱠᱤᱱ ᱠᱷᱟᱹᱯᱟᱹᱨᱤ ᱮᱱᱟ, ᱚᱱᱟ ᱥᱩᱨ ᱨᱮ ᱞᱟᱜᱽᱲᱮ ᱠᱚ ᱮᱱᱮᱡ ᱠᱟᱱ ᱠᱷᱟᱱ, ᱢᱤᱫ ᱛᱮ ᱩᱱᱠᱤᱱ ᱦᱟᱯᱟᱲᱩ ᱠᱟᱛᱮ ᱜᱟᱛᱮ ᱜᱟᱯᱟᱲ ᱟᱛᱮ ᱴᱟᱢᱟᱠ ᱛᱩᱢᱫᱟᱜ ᱠᱤᱱ ᱨᱩᱭᱟ᱾ ᱱᱤᱛᱚᱜ ᱫᱷᱟᱹᱵᱤᱡ ᱯᱚᱨᱡᱚᱱᱛᱚ ᱨᱟᱜᱽ ᱨᱚᱥ ᱟᱵᱚᱣᱟᱜ ᱪᱮᱫ ᱦᱚᱸ ᱵᱟᱹᱱᱩᱜᱼᱟ᱾ ᱫᱤᱠᱩᱣᱟᱜ ᱥᱚᱢᱟᱡᱽ ᱵᱮᱵᱚᱥᱛᱷᱟ ᱥᱮᱫ ᱡᱩᱫᱤ ᱯᱮ ᱧᱮᱞᱟ, ᱜᱚᱨᱢᱮᱱᱴᱟᱜ ᱟᱹᱭᱤᱱ ᱵᱮᱵᱚᱥᱛᱷᱟ ᱨᱮ ᱡᱩᱫᱤ ᱯᱮ ᱧᱮᱞᱟ, ᱫᱤᱱ ᱜᱮ ᱱᱟᱣᱟ ᱱᱟᱣᱟ ᱟᱹᱭᱤᱱ ᱠᱟᱨᱚᱱ ᱛᱮ ᱮᱢᱮᱱᱰᱢᱮᱱᱴ ᱦᱩᱭᱩᱜ ᱠᱟᱱᱟ᱾ ᱱᱩᱱᱟᱹᱜ ᱯᱷᱳᱨᱥ ᱢᱮᱱᱟᱜ ᱠᱚᱣᱟ, ᱛᱚᱵᱩ ᱵᱟᱠᱚ ᱪᱟᱵᱟ ᱫᱟᱲᱮᱭᱟᱜ ᱠᱟᱱᱟ, ᱱᱩᱱᱟᱹᱜ ᱯᱷᱟᱸᱥᱤ ᱥᱩᱞᱤ ᱛᱟᱦᱮᱸ ᱠᱟᱛᱮ ᱨᱮᱦᱚᱸ᱾ ᱢᱮᱱᱠᱷᱟᱱ ᱟᱵᱚᱣᱟᱜ ᱥᱟᱶᱛᱟ, ᱫᱤᱥᱚᱢ ᱯᱟᱨᱜᱟᱱᱟ ᱵᱟᱵᱟᱭ ᱞᱟᱹᱭ ᱠᱟᱫᱟ, ᱫᱩᱞᱟᱹᱲ ᱟᱛᱮ ᱟᱵᱚᱣᱟᱜ ᱥᱟᱶᱛᱟ ᱫᱚ ᱢᱮᱱᱟᱜᱼᱟ᱾ ᱱᱚᱣᱟ ᱦᱚᱸᱯᱮ ᱧᱮᱞ ᱟᱠᱟᱫ ᱛᱟᱵᱚᱱᱟ ᱟᱹᱛᱩ ᱚᱲᱟᱜ ᱨᱮ, ᱛᱮᱦᱮᱧ ᱡᱟᱦᱟᱸᱭ ᱜᱚᱡ ᱯᱟᱹᱴᱤᱭᱟ ᱵᱚᱱ ᱠᱷᱟᱱ, ᱚᱱᱟ ᱟᱹᱛᱩ ᱚᱲᱟᱜ ᱨᱮ ᱟᱵᱚ ᱨᱟᱜ ᱠᱚᱱᱚ ᱵᱚᱱ ᱪᱟᱞᱟᱜᱼᱟ᱾ ᱚᱠᱟ ᱥᱟᱶᱛᱟ ᱨᱮᱦᱚᱸ ᱱᱚᱝᱠᱟ ᱫᱚ ᱵᱟᱹᱱᱩᱜᱼᱟ᱾ ᱪᱷᱟᱹᱴᱭᱟᱹᱨ ᱨᱮᱯᱮ ᱧᱮᱞ ᱟᱠᱟᱫ ᱛᱟᱵᱚᱱᱟ, ᱵᱚᱸᱜᱟ ᱵᱩᱨᱩ ᱠᱚ ᱴᱷᱮᱱ ᱜᱚᱰ ᱡᱚᱦᱟᱨ ᱠᱟᱛᱮ ᱱᱩᱱᱟᱹᱜ ᱟᱺᱜᱤᱵᱷᱟᱨ ᱥᱮ ᱫᱟᱭᱤᱛᱛᱚ ᱵᱚᱱ ᱦᱟᱛᱟᱣ ᱟᱠᱟᱫᱟ ᱟᱵᱚᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ᱾ ᱵᱚᱸᱜᱟ ᱵᱩᱨᱩ ᱴᱷᱮᱱ ᱜᱚᱰ ᱡᱚᱦᱟᱨ ᱠᱟᱛᱮ ᱵᱚᱱ ᱞᱟᱹᱭ ᱠᱮᱫᱟ, ᱛᱮᱦᱮᱧ ᱠᱷᱚᱱ ᱫᱚ ᱟᱹᱭᱩᱨᱮᱭᱟ ᱞᱮ, ᱥᱩᱛᱩᱜ ᱜᱮᱭᱟ᱾ ᱢᱮᱱᱠᱷᱟᱱ ᱟᱯᱮ ᱯᱮ ᱵᱟᱰᱟᱭ ᱜᱮ ᱛᱟᱵᱚᱱᱟ, ᱧᱮᱞ ᱟᱠᱟᱫ ᱜᱮᱭᱟ ᱯᱮ, ᱚᱱᱟ ᱵᱤᱪᱟᱹᱨ ᱟᱨ ᱢᱤᱫᱴᱮᱱ ᱫᱚᱞ ᱥᱮ ᱜᱨᱩᱯ ᱫᱚᱠᱚ ᱟᱫ᱾ ᱱᱟᱥᱮᱱᱟᱜ ᱦᱚᱸ ᱫᱩᱠ ᱦᱤᱫᱤᱡ ᱵᱟᱝ ᱥᱮᱴᱮᱨ ᱠᱟᱜ ᱠᱚᱣᱟ᱾ ᱱᱚᱜᱼᱚ ᱱᱟ ᱥᱤᱥᱴᱮᱢ ᱡᱩᱫᱤ ᱛᱮᱦᱮᱧ ᱩᱱᱠᱩ ᱠᱚ ᱛᱟᱞᱟᱨᱮ ᱛᱟᱦᱮᱸ ᱠᱚᱜᱼᱟ, ᱢᱟᱹᱡᱷᱤ ᱟᱹᱨᱤ ᱥᱚᱢᱟᱡᱽ ᱵᱮᱵᱚᱥᱛᱷᱟ ᱡᱟᱦᱟᱸ ᱟᱛᱳ ᱚᱲᱟᱜ ᱨᱮ ᱢᱮᱱᱟᱜᱼᱟ ᱡᱟᱦᱟᱸ ᱞᱮᱠᱟ, ᱛᱟᱦᱞᱮ ᱛᱮᱦᱮᱧ ᱟᱵᱚ ᱛᱟᱞᱟᱨᱮ ᱮᱯᱮᱨᱦᱮᱸᱰᱮ, ᱮᱴᱠᱮᱴᱚᱬᱮ ᱱᱟᱥᱮ ᱦᱚᱸ ᱵᱟᱝ ᱦᱩᱭ ᱠᱚᱜ ᱛᱟᱵᱚᱱᱟ᱾ ᱚᱱᱟᱛᱮ ᱫᱤᱥᱚᱢ ᱯᱟᱨᱜᱟᱱᱟ ᱵᱟᱵᱟᱭ ᱞᱟᱹᱭ ᱠᱟᱫᱟ, ᱟᱹᱯᱩᱧ ᱠᱚ ᱟᱞᱚ ᱫᱚᱢᱮ ᱯᱮ ᱨᱟᱹᱜᱤ ᱜᱚᱫᱚᱜ ᱛᱟᱵᱚᱱᱟ᱾ ᱢᱤᱫ ᱦᱚᱲ ᱡᱟᱦᱟᱸᱭ ᱵᱟᱭ ᱵᱩᱡᱷᱟᱹᱣ ᱠᱟᱫᱟ, ᱩᱱᱤ ᱵᱚᱱ ᱦᱚᱦᱚᱣᱟᱭᱟ ᱟᱨ ᱵᱚᱱ ᱵᱩᱡᱷᱟᱹᱣ ᱮᱭᱟ᱾ ᱠᱷᱮᱨᱣᱟᱞ ᱦᱚᱯᱚᱱ ᱵᱟᱠᱚ ᱵᱩᱡᱷᱟᱹᱜᱼᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱨ ᱴᱷᱤᱠ ᱜᱮ ᱦᱤᱡᱩᱜ ᱜᱮᱭᱟ᱾ ᱢᱮᱱᱠᱷᱟᱱ ᱱᱤᱛᱚᱜ ᱡᱟᱦᱟᱸ ᱞᱮᱠᱟ ᱟᱵᱚᱣᱟᱜ ᱥᱟᱶᱛᱟ ᱥᱚᱢᱟᱡᱽ ᱨᱮ ᱢᱤᱫ ᱵᱟᱨ ᱠᱚ ᱵᱟᱹᱲ ᱟᱠᱟᱱᱟ, ᱩᱱᱠᱩ ᱱᱟᱥᱮ ᱦᱚᱸ ᱥᱚᱢᱟᱡᱽ ᱥᱟᱶᱛᱟ ᱨᱮᱭᱟᱜ ᱴᱟᱪ ᱨᱮ ᱵᱟᱹᱱᱩᱜ ᱠᱚᱣᱟ᱾ ᱩᱱᱠᱩ ᱟᱵᱚᱣᱟᱜ ᱥᱚᱢᱟᱡᱽ ᱨᱮ ᱦᱮᱡ ᱠᱟᱛᱮ, ᱟᱵᱚ ᱥᱟᱶ ᱜᱟᱛᱮ ᱢᱤᱫ ᱠᱟᱛᱮ, ᱟᱵᱚᱣᱟᱜ ᱥᱚᱢᱟᱡᱽ ᱪᱮᱛᱟᱱ ᱨᱮᱱᱟᱜ ᱡᱟᱦᱟᱸ ᱟᱹᱱ ᱟᱹᱨᱤ ᱠᱚ ᱱᱟᱥᱮᱱᱟᱜ ᱠᱚ ᱮᱛᱚᱢ ᱛᱟᱲᱚᱢ ᱦᱚᱪᱚ ᱟᱠᱟᱫ ᱵᱚᱱᱟ᱾ ᱩᱱᱠᱩ ᱠᱚ ᱴᱷᱟᱹᱣᱠᱟᱹ ᱛᱮ, ᱵᱩᱡᱷᱟᱹᱣ ᱛᱮ ᱟᱵᱚ ᱚᱠᱛᱚ ᱞᱟᱜᱟᱜ ᱠᱟᱱᱟ, ᱴᱷᱤᱠ ᱜᱮᱭᱟ, ᱢᱮᱱᱠᱷᱟᱱ ᱢᱤᱫ ᱫᱤᱱ ᱫᱚᱠᱚ ᱴᱷᱟᱹᱣᱠᱟᱹᱜᱼᱟ ᱱᱩᱠᱩᱣᱟᱜ ᱠᱟᱹᱢᱤ ᱦᱚᱨᱟ ᱫᱚ ᱪᱮᱫ ᱠᱟᱱᱟ᱾ ᱟᱹᱯᱩᱧ ᱠᱚ, ᱟᱯᱮ ᱯᱮ ᱵᱟᱰᱟᱭᱟ, ᱫᱤᱥᱚᱢ ᱯᱟᱨᱜᱟᱱᱟ ᱵᱟᱵᱟ ᱫᱚ ᱢᱤᱫᱴᱮᱱ ᱜᱮ, ᱩᱱᱤ ᱫᱚ ᱟᱵᱚᱭ ᱥᱟᱶᱛᱟ ᱥᱤᱧ ᱪᱟᱸᱫᱳ ᱱᱤᱛᱭᱟᱱᱚᱱᱫᱚ ᱦᱮᱢᱵᱨᱚᱢ, ᱩᱱᱤᱭᱟᱜ ᱟᱹᱭᱩᱨ ᱥᱩᱛᱩᱜ ᱨᱮ ᱛᱟᱦᱮᱸ ᱠᱟᱛᱮ ᱟᱵᱚ ᱵᱷᱟᱨᱚᱛ ᱫᱤᱥᱚᱢ ᱨᱮ ᱜᱚᱨᱚᱵᱽ ᱥᱮ ᱫᱟᱲᱮ ᱚᱱᱟ ᱵᱚᱱ ᱩᱫᱩᱜ ᱟᱠᱟᱫᱟ᱾ ᱟᱨ ᱡᱟᱦᱟᱸᱭ ᱠᱚᱜᱮ ᱱᱚᱣᱟ ᱵᱷᱟᱨᱚᱛ ᱫᱤᱥᱚᱢ ᱨᱮ ᱢᱮᱱᱟᱜ ᱠᱚᱣᱟ, ᱫᱤᱥᱚᱢ ᱯᱟᱨᱜᱟᱱᱟ ᱵᱟᱵᱟ ᱥᱟᱶᱛᱟ ᱥᱤᱧ ᱪᱟᱸᱫᱚ ᱵᱟᱠᱚ ᱞᱟᱹᱭ ᱠᱟᱫᱟ, ᱱᱚᱝᱠᱟᱱᱟᱜ ᱠᱟᱛᱷᱟ ᱫᱚ ᱟᱵᱚ ᱵᱟᱹᱱᱩᱜ᱾ ᱛᱮᱦᱮᱧ ᱫᱤᱥᱚᱢ ᱯᱟᱨᱜᱟᱱᱟ ᱵᱟᱵᱟ ᱵᱚᱱ ᱩᱭᱦᱟᱹᱨᱮᱭᱟ ᱢᱮᱱᱛᱮ ᱥᱤᱞᱫᱟᱹ ᱨᱮ, ᱢᱮᱱᱠᱷᱟᱱ ᱛᱮᱦᱮᱧ ᱚᱱᱟ ᱠᱚ ᱵᱤᱨᱳᱫᱷ ᱟᱠᱟᱫᱟ᱾ ᱚᱱᱟ ᱦᱚᱸ ᱫᱤᱥᱚᱢ ᱨᱮᱱ ᱦᱚᱲ, ᱥᱟᱶᱛᱟ ᱥᱚᱢᱟᱡᱽ ᱨᱮᱱ ᱦᱚᱲ ᱯᱟᱞᱮᱱ ᱵᱟᱠᱚ ᱴᱷᱟᱹᱣᱠᱟᱹᱭᱮᱫᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱡᱟᱦᱟᱸᱭᱮ ᱵᱟᱹᱜᱤ ᱟᱠᱟᱫ ᱵᱚᱱᱟ, ᱩᱱᱤ ᱵᱚᱱ ᱩᱭᱦᱟᱹᱨᱮ ᱞᱟᱹᱜᱤᱫᱼᱟ᱾ ᱟᱨ ᱚᱱᱟ ᱩᱭᱦᱟᱹᱨ ᱨᱮ ᱥᱟᱱᱟᱢ ᱠᱚ ᱪᱟᱞᱟᱣ ᱠᱟᱛᱮ ᱩᱭᱦᱟᱹᱨ ᱨᱮᱭᱟᱜ ᱠᱟᱛᱷᱟ᱾ ᱢᱮᱱᱠᱷᱟᱱ ᱚᱱᱟ ᱡᱟᱦᱟᱸᱭ ᱠᱚᱵᱚᱱ ᱩᱭᱦᱟᱹᱨ ᱞᱟᱹᱜᱤᱫ ᱵᱚᱱ ᱛᱳᱲᱡᱳᱲ ᱥᱮ ᱵᱚᱱ ᱠᱩᱨᱩᱢᱩᱴᱩ ᱞᱮᱫᱟ, ᱩᱱᱠᱩ ᱠᱚ ᱞᱟᱹᱭ ᱮᱫᱟ, ᱱᱩᱠᱩ ᱫᱚ ᱚᱵᱳᱭᱫᱷᱚ ᱠᱟᱱᱟ ᱠᱚ, ᱱᱩᱠᱩ ᱫᱚ ᱵᱟᱝ ᱠᱟᱱᱟ ᱠᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱚ᱾ ᱟᱨ ᱫᱤᱥᱚᱢ ᱯᱟᱨᱜᱟᱱᱟ ᱡᱟᱦᱟᱸᱭ ᱟᱵᱚ ᱵᱚᱱ ᱞᱟᱹᱭ ᱮᱫᱟ ᱫᱤᱥᱚᱢ ᱯᱟᱨᱜᱟᱱᱟ, ᱩᱱᱠᱩ ᱫᱚ ᱞᱟᱹᱭ ᱞᱮᱠᱟ ᱵᱟᱝ, ᱩᱱᱤ ᱫᱚ ᱮᱠᱥ ᱫᱤᱥᱚᱢ ᱯᱟᱨᱜᱟᱱᱟ ᱠᱟᱱᱟ᱾ ᱤᱧᱟᱹᱜ ᱥᱮ ᱟᱵᱚᱣᱟᱜ ᱫᱩᱠ ᱫᱚ ᱱᱚᱣᱟ ᱠᱟᱱᱟ, ᱭᱟ ᱮᱠᱥ ᱦᱩᱭᱩᱜ ᱟᱨ ᱫᱤᱥᱚᱢ ᱨᱮ ᱦᱩᱭᱩᱜ, ᱟᱞᱮ ᱫᱚᱞᱮ ᱞᱟᱹᱭ ᱮᱫᱟ ᱫᱤᱥᱚᱢ ᱮᱠᱥ ᱞᱮᱠᱟᱛᱮ ᱦᱤᱡᱩᱜ ᱯᱮᱥᱮ᱾ ᱡᱟᱦᱟᱸ ᱞᱮᱠᱟ ᱫᱤᱥᱚᱢ ᱯᱟᱨᱜᱟᱱᱟ ᱵᱟᱵᱟ ᱜᱩᱨ ᱨᱮᱱ ᱴᱷᱟᱶ ᱨᱮ ᱟᱯᱮ ᱯᱮ ᱥᱮᱴᱮᱨ ᱟᱠᱟᱱᱟ, ᱵᱟᱦᱟ ᱢᱟᱞᱟ ᱯᱮ ᱮᱢ ᱠᱟᱣᱫᱮᱭᱟ, ᱟᱨ ᱛᱮᱦᱮᱧ ᱩᱭᱦᱟᱹᱨ ᱨᱮ ᱟᱯᱮ ᱯᱮ ᱵᱤᱨᱳᱫᱷ ᱟᱠᱟᱫᱟ᱾ ᱟᱯᱮ ᱠᱚ ᱱᱚᱣᱟ ᱫᱚ ᱵᱟᱰᱟᱭ ᱠᱟᱜ ᱯᱮ, ᱥᱤᱨᱡᱚᱱᱤᱭᱟᱹ ᱵᱟᱭ ᱤᱠᱟᱹ ᱯᱮᱭᱟ᱾ ᱫᱤᱥᱚᱢ ᱯᱟᱨᱜᱟᱱᱟ ᱵᱟᱵᱟ ᱱᱚᱣᱟᱭ ᱞᱟᱹᱭ ᱟᱠᱟᱫᱟ, ᱟᱯᱮ ᱠᱚ ᱫᱷᱟᱹᱨᱛᱤ ᱨᱮ ᱡᱩᱢᱤᱫ ᱵᱮᱜᱚᱨ ᱵᱟᱧᱪᱟᱜ ᱛᱟᱦᱮᱱ ᱟᱹᱰᱤ ᱢᱩᱥᱠᱤᱞ ᱜᱮᱭᱟ ᱟᱨ ᱵᱟᱵᱚᱱ ᱛᱟᱦᱮᱸ ᱫᱟᱲᱮᱭᱟᱜᱼᱟ᱾ ᱚᱠᱟ ᱴᱷᱮᱱ ᱪᱮᱫ ᱪᱤᱠᱟᱹᱜ ᱠᱟᱱᱟ, ᱢᱟᱹᱡᱷᱤ ᱵᱟᱵᱟ ᱥᱮᱫ ᱯᱮ ᱠᱚᱭᱚᱜ ᱞᱮᱠᱷᱟᱱ, ᱟᱛᱳ ᱥᱮᱫ ᱯᱮ ᱠᱚᱭᱚᱜ ᱞᱮᱠᱷᱟᱱ, ᱮᱠᱵᱟᱨᱮ ᱯᱮ ᱜᱟᱱᱚᱜ ᱜᱮᱭᱟ᱾ ᱫᱩᱲᱩᱵ ᱞᱮᱱᱠᱷᱟᱱ, ᱨᱚᱯᱚᱲ ᱞᱮᱱᱠᱷᱟᱱ, ᱵᱤᱪᱟᱹᱨ ᱟᱪᱟᱨ ᱠᱟᱛᱮ ᱧᱮᱞ ᱞᱮᱠᱷᱟᱱ, ᱮᱠᱵᱟᱨᱮ ᱥᱟᱢᱴᱟᱜ ᱜᱮᱭᱟ, ᱮᱠᱵᱟᱨᱮ ᱥᱩᱥᱟᱹᱨᱚᱜ ᱜᱮᱭᱟ᱾ ᱛᱟ ᱵᱟᱝ ᱠᱟᱛᱮ ᱟᱢ ᱫᱚᱢ ᱞᱟᱹᱭᱫᱟ, ᱵᱟᱯᱩ, ᱮᱠᱞᱟ ᱛᱤᱧ ᱜᱟᱱ ᱜᱚᱫᱟ, ᱫᱩᱲᱩᱵ ᱨᱚᱯᱚᱲ ᱨᱮᱱᱟᱜ ᱫᱚᱨᱠᱟᱨ ᱵᱟᱝ ᱛᱤᱧ᱾ ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱟᱹᱱ ᱟᱹᱨᱤ, ᱚᱱᱟ ᱫᱚ ᱟᱹᱛᱤᱧᱮᱢ ᱥᱟᱥᱟᱣ ᱮᱫᱟ ᱟᱢ ᱫᱚ᱾ ᱱᱚᱝᱠᱟ ᱠᱟᱛᱮ ᱛᱟᱭᱚᱢ ᱫᱟᱨᱟᱢ ᱟᱢ ᱫᱚ ᱵᱟᱠᱚ ᱨᱤᱠᱟᱹ ᱢᱮᱭᱟ᱾ ᱡᱟᱜᱮ ᱟᱹᱰᱤᱜᱟᱱ ᱠᱟᱛᱷᱟ ᱢᱮᱱᱟᱜᱼᱟ᱾ ᱫᱤᱥᱚᱢ ᱯᱟᱨᱜᱟᱱᱟ ᱵᱟᱵᱟ ᱥᱟᱶᱛᱟ ᱥᱤᱧ ᱪᱟᱸᱫᱳ ᱠᱟᱱ ᱛᱟᱵᱚᱱᱟᱭ᱾ ᱩᱱᱤ ᱡᱟᱦᱟᱸ ᱞᱮᱠᱟᱭ ᱩᱭᱦᱟᱹᱨ ᱟᱠᱟᱫᱟ, ᱩᱭᱦᱟᱹᱨ ᱨᱮᱱᱟᱜ ᱠᱟᱛᱷᱟ ᱥᱟᱱᱟᱢ ᱠᱚᱴᱷᱮᱱ ᱜᱮ ᱯᱟᱞᱮᱱ ᱠᱚᱢ ᱵᱮᱥᱤ ᱵᱚᱱ ᱫᱚᱦᱚᱭ ᱢᱟ᱾ ᱟᱨ ᱛᱟᱦᱮᱸ ᱨᱮᱭᱟᱜ ᱠᱟᱛᱷᱟ ᱠᱟᱱᱟ᱾ ᱟᱨ ᱱᱚᱝᱠᱟ ᱞᱮᱠᱟ ᱠᱟᱛᱮ ᱜᱮ ᱟᱵᱚᱣᱟᱜ ᱠᱟᱹᱢᱤ ᱦᱚᱨᱟ ᱵᱚᱱ ᱞᱟᱦᱟᱭᱟ᱾ ᱟᱨ ᱱᱩᱭ ᱵᱚᱱ ᱩᱭᱦᱟᱹᱨᱮᱭᱟ᱾ ᱟᱵᱚᱭᱤᱡ ᱯᱚᱱᱚᱛ ᱯᱟᱨᱜᱟᱱᱟ ᱵᱟᱵᱟ ᱴᱷᱮᱱ ᱱᱚᱣᱟᱧ ᱢᱮᱱᱟ ᱡᱮ ᱟᱵᱚᱧ ᱠᱚ ᱱᱚᱣᱟ ᱯᱳᱭᱞᱳ ᱴᱷᱟᱹᱣᱠᱟᱹᱜ ᱢᱟ, ᱚᱠᱚᱭ ᱠᱚ ᱠᱟᱱᱟ ᱠᱚ ᱴᱷᱤᱠ ᱟᱨ ᱚᱠᱚᱭ ᱠᱚ ᱠᱟᱱᱟ ᱠᱚ ᱵᱮᱴᱷᱤᱠ᱾ ᱟᱨ ᱵᱟᱠᱷᱟᱱ ᱫᱚ ᱩᱱᱠᱩ ᱠᱚ ᱠᱟᱹᱢᱤᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮ, ᱟᱨ ᱵᱟᱝᱠᱷᱟᱱ ᱟᱵᱚ ᱵᱚᱱ ᱠᱟᱹᱢᱤᱭᱟ᱾ ᱡᱟᱦᱟᱸᱴᱟᱜ ᱱᱚᱣᱟ ᱵᱩᱴᱟᱹᱜ ᱢᱟ, ᱛᱚᱵᱮᱭᱮᱱᱟ ᱟᱵᱚ ᱫᱤᱥᱚᱢ ᱯᱟᱨᱜᱟᱱᱟ ᱵᱟᱵᱟ ᱩᱭᱦᱟᱹᱨ, ᱩᱱᱤᱭᱟᱜ ᱫᱟᱲᱮ ᱟᱵᱚ ᱱᱚᱣᱟ ᱫᱤᱥᱚᱢ ᱨᱮ, ᱵᱷᱟᱨᱚᱛ ᱫᱤᱥᱚᱢ ᱨᱮ ᱟᱵᱚ ᱵᱚᱱ ᱫᱚᱦᱚ ᱫᱟᱲᱮᱭᱟᱜᱼᱟ᱾ ᱟᱵᱚᱨᱮᱱ ᱦᱚᱲ ᱚᱱᱟ ᱪᱮᱛᱟᱱ ᱨᱮ ᱢᱟᱱᱱᱚᱛᱟ ᱠᱚ ᱮᱢ ᱫᱟᱲᱮᱭᱟᱜᱼᱟ᱾ ᱟᱨ ᱱᱚᱣᱟ ᱫᱚᱠᱚ ᱮᱢ ᱜᱮᱭᱟ᱾ ᱫᱤᱥᱚᱢ ᱯᱟᱨᱜᱟᱱᱟ ᱵᱟᱵᱟ ᱡᱟᱦᱟᱸ ᱰᱟᱦᱟᱨ, ᱱᱚᱣᱟ ᱫᱚ ᱫᱷᱟᱹᱨᱛᱤ ᱨᱮᱭᱟᱜ ᱥᱚᱨᱮᱥ ᱰᱟᱦᱟᱨ ᱠᱟᱱᱟ᱾ ᱱᱚᱣᱟ ᱵᱮᱜᱚᱨ ᱵᱟᱧᱪᱟᱣ ᱰᱟᱦᱟᱨ ᱪᱮᱫ ᱦᱚᱸ ᱵᱟᱹᱱᱩᱜᱼᱟ᱾ ᱱᱤᱛᱚᱜ ᱠᱚ ᱦᱤᱨᱠᱟᱹ ᱟᱹᱲᱤᱥᱟᱜ ᱠᱟᱱ ᱨᱮᱦᱚᱸ, ᱢᱮᱱᱠᱷᱟᱱ ᱰᱟᱦᱟᱨ ᱫᱚ ᱱᱚᱣᱟ ᱜᱮ, ᱱᱚᱣᱟ ᱵᱮᱜᱚᱨ ᱵᱟᱧᱪᱟᱜ ᱨᱮᱭᱟᱜ ᱵᱟᱹᱱᱩᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾